ᱟᱵᱚ ᱱᱟᱦᱟᱜ ᱵᱟᱹᱭ ᱵᱟᱹᱭ ᱛᱮ ᱱᱤᱛᱚᱜ ᱫᱚ ᱟᱨ ᱢᱤᱫᱴᱟᱝ ᱡᱟᱭᱜᱟ ᱥᱮᱫ ᱵᱚᱱ ᱪᱟᱞᱟᱣ ᱤᱫᱤᱜᱼᱟ᱾ ᱟᱨ ᱚᱱᱟ ᱢᱟᱲᱟᱝ ᱨᱮᱢᱟ ᱱᱤᱛᱚᱜ ᱱᱚᱰᱮ ᱢᱮᱱᱟᱜ ᱵᱚᱱᱟ, ᱢᱟᱱᱮ ᱱᱚᱰᱮᱱᱟᱜ ᱪᱟ ᱱᱟᱦᱟᱜ ᱵᱚᱱ ᱧᱩ ᱛᱟᱨᱟᱭ ᱜᱮᱭᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱚᱱᱳ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱦᱚᱞᱟ ᱫᱚ ᱱᱟᱦᱟᱜ ᱜᱮᱝᱴᱚᱠ ᱠᱷᱚᱱ ᱫᱚ ᱱᱟᱦᱟᱜ ᱵᱚᱱ ᱨᱩᱣᱟᱹᱲ ᱠᱟᱱᱟ᱾ ᱜᱮᱝᱴᱚᱠ ᱠᱷᱚᱱ ᱨᱩᱣᱟᱹᱲ ᱠᱟᱛᱮ ᱱᱤᱛᱚᱜ ᱫᱟᱨᱡᱤᱞᱤᱝ ᱨᱮᱵᱚᱱ ᱥᱮᱴᱮᱨ ᱟᱠᱟᱱᱟ᱾ ᱱᱤᱛᱚᱜ ᱡᱟᱦᱟᱸ ᱨᱮᱱᱟᱜ ᱵᱚᱱ ᱛᱤᱸᱜᱩ ᱟᱠᱟᱱᱟ, ᱱᱚᱣᱟ ᱫᱚ ᱫᱟᱨᱡᱤᱞᱤᱝ ᱨᱮᱱᱟᱜ ᱠᱟᱱ ᱜᱮᱭᱟ᱾ ᱟᱨ ᱱᱚᱰᱮ ᱠᱷᱚᱱᱟᱜ ᱛᱮᱦᱮᱧ ᱫᱟᱨᱡᱤᱞᱤᱝ ᱨᱮᱱᱟᱜ ᱚᱠᱟ ᱚᱠᱟ ᱵᱚᱱ ᱫᱟᱬᱟᱱ ᱠᱟᱱᱟ, ᱧᱮᱞᱮᱫᱼᱟ ᱵᱚᱱ ᱵᱟᱵᱟ ᱛᱟᱠᱚ ᱠᱚ᱾ ᱱᱚᱰᱮ ᱢᱮᱱᱟᱭᱟ ᱵᱟᱹᱦᱩ, ᱛᱮᱦᱮᱧ ᱫᱚ ᱱᱟᱦᱟᱜ ᱵᱟᱹᱦᱩ ᱛᱟᱹᱠᱤᱱ ᱠᱤᱱ ᱪᱟᱞᱟᱜ ᱠᱟᱱᱟ, ᱵᱟᱹᱦᱩ ᱟᱨ ᱵᱟᱹᱵᱩ ᱦᱚᱸ᱾ ᱟᱨ ᱱᱚᱰᱮ ᱡᱟᱦᱟᱸ ᱵᱚᱱ ᱧᱮᱞᱮᱫ ᱛᱟᱦᱮᱸᱫ, ᱱᱚᱰᱮ ᱦᱚᱞᱟ ᱯᱨᱳᱜᱨᱟᱢ ᱦᱩᱭᱩᱜ ᱠᱟᱱᱟ, ᱛᱮᱦᱮᱧ ᱥᱮᱛᱟᱜ ᱛᱮᱫᱚ ᱪᱮᱫ ᱦᱚᱸ ᱵᱟᱹᱱᱩᱜ ᱟᱹᱱᱤᱡ, ᱯᱩᱨᱟᱹ ᱥᱟᱯᱷᱟ ᱜᱮᱭᱟ᱾ ᱚᱠᱟ ᱛᱮᱵᱚᱱ ᱪᱟᱞᱟᱜ ᱠᱟᱱᱟ? ᱵᱟᱢ ᱵᱟᱲᱟᱭᱟ? ᱦᱚᱸ, ᱫᱮᱞᱟ ᱵᱚᱱ ᱧᱮᱞᱟ ᱱᱟᱦᱟᱜ᱾ ᱛᱤ ᱫᱟᱜ ᱵᱟᱹᱱᱩᱜᱼᱟ ᱪᱮ? ᱵᱟᱹᱱᱩᱜ᱾ ᱳᱭ᱾ ᱫᱟᱬᱟᱱ ᱫᱚ ᱱᱟᱦᱟᱜ ᱵᱚᱱ ᱚᱰᱚᱠ ᱩᱛᱟᱹᱨ ᱟᱠᱟᱱᱟ᱾ ᱚᱠᱟ ᱥᱮᱫ ᱱᱟᱦᱟᱜ ᱧᱩᱛᱩᱢ ᱤᱧ ᱦᱚᱸ ᱵᱟᱹᱧ ᱵᱟᱲᱟᱭᱟ ᱱᱟᱦᱟᱜ ᱚᱠᱟ ᱡᱟᱭᱜᱟ ᱵᱚᱱ ᱪᱟᱞᱟᱜ ᱠᱟᱱᱟ᱾ ᱪᱟᱞᱟᱣ ᱠᱟᱛᱮ ᱜᱮ ᱱᱟᱦᱟᱜ ᱵᱚᱱ ᱧᱮᱞᱟ ᱚᱠᱟ ᱡᱟᱭᱜᱟ ᱵᱚᱱ ᱪᱟᱞᱟᱜ ᱠᱟᱱᱟ ᱢᱮᱱᱛᱮ᱾ ᱱᱤᱛᱚᱜ ᱫᱚ ᱫᱟᱨᱡᱤᱞᱤᱝ ᱨᱮ ᱢᱮᱱᱟᱜ ᱵᱚᱱ ᱫᱚ, ᱫᱟᱨᱡᱤᱞᱤᱝ ᱨᱮᱱᱟᱜ ᱵᱚᱱ ᱧᱮᱞ ᱞᱮᱜᱮ᱾ ᱫᱟᱨᱡᱤᱞᱤᱝ ᱨᱮᱫᱚ ᱟᱹᱰᱤ ᱜᱮ ᱴᱨᱟᱯᱷᱤᱠ ᱢᱮᱱᱟᱜᱼᱟ, ᱱᱚᱜᱼᱚ ᱱᱚᱝᱠᱟ᱾ ᱯᱩᱨᱟᱹ ᱴᱨᱟᱯᱷᱤᱠ᱾ ᱟᱨ ᱡᱚᱛᱚ ᱜᱮ ᱡᱟᱹᱥᱛᱤ ᱱᱚᱰᱮ ᱦᱚᱸ ᱴᱩᱨᱤᱥᱴ ᱢᱮᱱᱟᱜ ᱠᱚᱣᱟ᱾ ᱚᱠᱚᱭᱟᱜ ᱛᱮ? ᱡᱚᱛᱚ ᱠᱷᱚᱱ ᱢᱟᱲᱟᱝ ᱨᱮ ᱱᱟᱦᱟᱜ ᱵᱚᱱ ᱥᱮᱴᱮᱨᱱᱟ ᱡᱟᱯᱟᱱᱤᱡᱽ ᱢᱚᱱᱫᱤᱨ, ᱵᱩᱫᱽᱫᱷᱚ ᱢᱚᱱᱫᱤᱨ ᱱᱟᱦᱟᱜ ᱡᱟᱦᱟᱸ ᱠᱚ ᱢᱮᱱᱮᱫᱼᱟ᱾ ᱟᱨ ᱱᱚᱰᱮᱱᱟᱜ ᱵᱚᱱ ᱧᱮᱞ ᱧᱚᱜᱟ, ᱱᱚᱰᱮ ᱪᱮᱫ ᱞᱮᱠᱟ ᱯᱩᱨᱟᱹ ᱡᱟᱯᱟᱱᱤᱡᱽ ᱵᱷᱟᱥᱟ ᱛᱮᱜᱮ ᱚᱞ ᱟᱠᱟᱱᱟ᱾ ᱱᱚᱜᱼᱚᱭ ᱛᱚᱨᱟ ᱯᱩᱨᱟᱹ ᱡᱟᱯᱟᱱᱤᱡᱽ ᱵᱷᱟᱥᱟ ᱛᱮᱜᱮ ᱚᱞ ᱟᱠᱟᱱᱟ᱾ ᱱᱚᱣᱟ ᱱᱟᱦᱟᱜ ᱡᱟᱦᱟᱸ ᱵᱚᱱ ᱧᱮᱞᱟ ᱵᱩᱫᱽᱫᱷᱚ ᱫᱮᱵ ᱠᱟᱱᱟᱭ ᱩᱱᱤ ᱫᱚ, ᱵᱩᱫᱽᱫᱷᱚ ᱫᱮᱵᱚ᱾ ᱛᱟᱨᱯᱚᱨᱮ ᱱᱚᱰᱮ ᱡᱟᱯᱟᱱᱤᱡᱽ ᱵᱤᱥᱚᱭ ᱛᱮᱠᱚ, ᱡᱟᱯᱟᱱᱤᱡᱽ ᱵᱚᱸᱜᱟ ᱠᱚ ᱪᱮᱫ ᱞᱮᱠᱟᱱᱟ ᱠᱚ, ᱚᱱᱟ ᱠᱚ ᱫᱮᱠᱷᱟᱣ ᱧᱚᱜ ᱟᱠᱟᱫᱼᱟ᱾ ᱟᱨ ᱱᱚᱰᱮ ᱠᱷᱚᱱ ᱟᱨ ᱢᱤᱫᱴᱮᱱ ᱵᱚᱱ ᱪᱟᱞᱟᱜ ᱠᱟᱱᱟ ᱞᱟᱛᱟᱨ ᱥᱮᱫ, ᱢᱚᱱᱫᱤᱨ ᱠᱚᱵᱚᱱ ᱧᱮᱞᱟ᱾ ᱱᱚᱜᱼᱚ ᱱᱚᱣᱟ ᱦᱩᱭᱩᱜ ᱠᱟᱱᱟ ᱵᱩᱫᱽᱫᱷᱚ ᱢᱚᱱᱫᱤᱨ᱾ ᱟᱨ ᱱᱟᱛᱮ ᱱᱟᱜ ᱪᱮᱛᱟᱱ ᱥᱮᱫ ᱵᱚᱱ ᱪᱟᱞᱟᱣ ᱤᱫᱤᱜ ᱠᱟᱱᱟ ᱱᱤᱛᱚᱜ᱾ ᱱᱚᱣᱟ ᱥᱮᱫ ᱡᱟᱯᱟᱱᱤᱡᱽ ᱴᱮᱢᱯᱩᱞ᱾ ᱫᱮᱞᱟ ᱵᱚᱱ ᱨᱟᱠᱟᱵ ᱤᱫᱤ ᱧᱚᱜ ᱞᱮᱱ ᱜᱮᱵᱚᱱ᱾ ᱱᱚᱰᱮ ᱠᱷᱚᱱ ᱪᱮᱫ ᱞᱮᱠᱟ ᱧᱮᱞᱚᱜ ᱠᱟᱱᱟ, ᱱᱚᱛᱮᱱᱟᱜ ᱦᱚᱸᱵᱚᱱ ᱧᱮᱞᱟ, ᱚᱱᱟ ᱵᱩᱫᱽᱫᱷᱚ ᱢᱚᱱᱫᱤᱨ ᱵᱚᱱ ᱧᱮᱞᱟ᱾ ᱛᱚ ᱱᱚᱰᱮ ᱱᱟᱜ ᱵᱚᱱ ᱥᱮᱴᱮᱨᱱᱟ ᱱᱤᱛᱚᱜ ᱵᱩᱫᱽᱫᱷᱚ ᱢᱚᱱᱫᱤᱨ᱾ ᱦᱟᱸᱰᱮ ᱵᱚᱱ ᱧᱮᱞ ᱠᱮᱫ ᱞᱟᱛᱟᱨ ᱢᱤᱫᱴᱤᱡ, ᱟᱨ ᱪᱮᱛᱟᱱ ᱨᱮᱫᱚ ᱱᱟᱜ ᱯᱩᱨᱟᱹ ᱚᱱᱟ ᱵᱩᱫᱽᱫᱷᱚ ᱢᱚᱱᱫᱤᱨ ᱢᱟᱵᱚᱱ ᱵᱟᱲᱟᱭ ᱜᱮᱭᱟ ᱱᱟᱜ ᱵᱚᱱ, ᱯᱩᱸᱰᱟᱜ ᱛᱮᱜᱮ ᱠᱚ ᱯᱚᱛᱟᱣᱟ᱾ ᱟᱨ ᱚᱱᱛᱮ ᱥᱩᱨ ᱥᱮᱫ ᱵᱚᱱ ᱪᱟᱞᱟᱜᱼᱟ, ᱥᱩᱨ ᱠᱷᱚᱱ ᱵᱚᱱ ᱧᱮᱞᱟ ᱪᱮᱫ ᱞᱮᱠᱟ ᱧᱮᱞᱚᱜ ᱠᱟᱱᱟ᱾ ᱟᱨ ᱟᱵᱚᱨᱮᱱ ᱱᱚᱰᱮ ᱢᱮᱱᱟᱜ ᱠᱚᱣᱟ, ᱟᱵᱚᱨᱮᱱ ᱫᱚ ᱵᱟᱹᱦᱩ ᱛᱟᱠᱚ ᱠᱚ, ᱵᱟᱵᱟ ᱟᱭᱳ ᱛᱟᱠᱚ ᱠᱚ, ᱡᱚᱛᱚ ᱚᱸᱰᱮ ᱢᱮᱱᱟᱜ ᱠᱚᱣᱟ᱾ ᱡᱟᱹᱯᱤᱫ ᱠᱮᱜᱼᱟᱭ᱾ ᱪᱮᱛᱟᱱ ᱠᱷᱚᱱ ᱫᱚ ᱱᱚᱛᱮ ᱚᱱᱮ ᱚᱱᱠᱟ ᱧᱮᱞᱚᱜ ᱠᱟᱱᱟ᱾ ᱟᱨ ᱠᱟᱧᱪᱟᱱᱡᱚᱝᱜᱷᱟ ᱡᱟᱦᱟᱸ ᱠᱚ ᱢᱮᱱᱮᱫ ᱛᱟᱦᱮᱸᱫ, ᱱᱚᱜᱼᱚᱭ ᱛᱚᱨᱟ ᱦᱟᱱᱛᱮ ᱠᱷᱚᱱ ᱦᱚᱸᱵᱚᱱ ᱧᱮᱞ ᱞᱮᱫ ᱛᱟᱦᱮᱸᱫ, ᱜᱮᱝᱴᱚᱠ ᱥᱮᱫ ᱠᱷᱚᱱ ᱦᱚᱸ, ᱟᱨ ᱱᱚᱛᱮ ᱠᱷᱚᱱ ᱦᱚᱸᱵᱚᱱ ᱧᱮᱞᱮᱫᱼᱟ ᱱᱟᱦᱟᱜ ᱚᱱᱮ᱾ ᱟᱨ ᱱᱚᱰᱮ ᱢᱮᱱᱟᱭᱟ ᱵᱩᱫᱽᱫᱷᱚ ᱫᱮᱵ ᱫᱚ, ᱵᱩᱫᱽᱫᱷᱚ ᱫᱮᱵ ᱢᱮᱱᱟᱭᱟ ᱱᱚᱰᱮ᱾ ᱪᱮᱫ ᱞᱮᱠᱟ ᱵᱟᱹᱵᱩ ᱵᱮᱨᱮᱫ ᱮᱱᱟ? ᱵᱟᱝ ᱪᱮ? ᱵᱟᱭ ᱵᱮᱨᱮᱫ, ᱡᱟᱹᱯᱤᱫ ᱟᱠᱟᱫ ᱜᱮᱭᱟ᱾ ᱪᱮᱫ ᱞᱮᱠᱟ ᱵᱩᱡᱷᱟᱹᱣ ᱮᱱᱟ ᱱᱚᱰᱮᱱᱟᱜ ᱢᱤᱫ ᱫᱷᱟᱣ? ᱯᱩᱨᱟᱹ ᱪᱮᱨᱦᱟ᱾ ᱨᱮᱭᱟᱲ ᱠᱟᱱᱟ, ᱡᱟᱸᱜᱟ ᱛᱷᱟᱨ ᱟᱹᱰᱤ ᱡᱳᱨ ᱨᱮᱭᱟᱲ ᱜᱮ ᱵᱩᱡᱷᱟᱹᱜ ᱠᱟᱱᱟ᱾ ᱟᱨ ᱱᱚᱛᱮ ᱠᱷᱚᱱ ᱢᱤᱫᱴᱤᱡ ᱯᱷᱳᱴᱳ ᱵᱟᱢ ᱩᱴᱷᱟᱹᱣ ᱧᱚᱜᱚᱜᱼᱟ, ᱵᱟᱠᱷᱟᱱ ᱵᱟᱭ ᱢᱚᱡᱚᱜᱼᱟ᱾ ᱛᱚ ᱱᱚᱰᱮ ᱢᱟᱵᱚᱱ ᱧᱮᱞ ᱦᱩᱭ ᱠᱮᱜᱼᱟ, ᱧᱮᱞ ᱦᱩᱭ ᱠᱟᱛᱮ ᱱᱤᱛᱚᱜ ᱟᱨ ᱢᱤᱫ ᱴᱷᱮᱱ ᱵᱚᱱ ᱪᱟᱞᱟᱜᱼᱟ᱾ Toy train. ᱱᱚᱣᱟ ᱫᱚ ᱱᱟᱜ ᱦᱩᱭᱩᱜ ᱠᱟᱱᱟ ᱵᱟᱛᱟᱥᱤᱭᱟ ᱞᱩᱯ᱾ ᱟᱨ ᱱᱚᱰᱮ ᱫᱚ ᱴᱚᱭ ᱴᱨᱮᱱ, ᱴᱚᱭ ᱴᱨᱮᱱ ᱱᱚᱝᱠᱟᱛᱮ ᱢᱮᱱᱟᱜᱼᱟ᱾ ᱱᱚᱰᱮ ᱢᱤᱫᱴᱤᱡ ᱥᱴᱮᱥᱚᱱ ᱢᱮᱱᱟᱜᱼᱟ᱾ ᱱᱚᱰᱮᱱᱟᱜ ᱯᱷᱮᱢᱟᱥ ᱫᱚ ᱦᱩᱭᱩᱜ ᱠᱟᱱᱟ ᱴᱚᱭ ᱴᱨᱮᱱ ᱟᱨ ᱪᱟᱭ ᱠᱮ ᱵᱟᱜᱟᱱ᱾ ᱰᱨᱮᱥ ᱠᱚᱵᱚᱱ ᱦᱚᱨᱚᱜ ᱧᱚᱜᱟ ᱱᱚᱛᱮᱱᱟᱜ ᱟᱨ ᱫᱟᱬᱟ ᱵᱟᱲᱟ ᱧᱚᱜ ᱞᱮᱜᱮ ᱵᱚᱱ᱾ ᱰᱨᱮᱥ ᱠᱚᱫᱚ ᱵᱚᱱ ᱞᱟᱜᱟᱣ ᱦᱩᱭ ᱠᱮᱜᱼᱟ᱾ ᱧᱟᱢ ᱠᱮᱜᱼᱟ ᱱᱚᱰᱮ ᱢᱟ ᱱᱟᱜ ᱜᱩᱨᱠᱷᱟ ᱠᱷᱟᱱ ᱫᱚ, ᱮᱱᱠᱷᱟᱱ ᱫᱚ ᱵᱷᱚᱡᱟᱞᱤ ᱠᱚ ᱮᱢ ᱠᱟᱜ ᱵᱚᱱᱟ᱾ ᱡᱟᱦᱟᱸᱭ ᱯᱷᱩᱴᱟᱹᱱᱤᱭᱟ ᱠᱷᱮᱪ᱾ ᱟᱨ ᱱᱤᱛᱚᱜ ᱨᱮᱲᱮᱫ ᱫᱟᱲᱮᱭᱟᱜ ᱟᱢ ᱪᱮ ᱵᱟᱝ? ᱟᱨ ᱱᱚᱜᱼᱚ ᱱᱚᱝᱠᱟ ᱰᱨᱮᱥ ᱠᱟᱛᱮ ᱵᱚᱱ ᱧᱮᱞᱚᱜ ᱠᱟᱱᱟ᱾ ᱱᱚᱛᱮᱱ ᱠᱚ ᱦᱚᱲ ᱞᱮᱠᱟ ᱪᱮ ᱵᱟᱝ, ᱠᱚᱢᱮᱱᱴ ᱠᱟᱛᱮ ᱞᱟᱹᱭ ᱢᱮ ᱱᱟᱜ ᱛᱟᱵᱚᱱ᱾ ᱟᱨ ᱵᱟᱹᱵᱩ ᱫᱚ ᱦᱟᱱᱛᱮ ᱨᱮ ᱢᱮᱱᱟᱭᱟ᱾ ᱟᱨ ᱵᱟᱹᱵᱩ ᱫᱚ ᱚᱱᱛᱮ ᱨᱮ ᱢᱮᱱᱟᱭᱟ᱾ ᱟᱨ ᱡᱩᱫᱤ ᱵᱷᱩᱴᱟᱱᱤ ᱠᱟ ᱠᱷᱮᱪ, ᱵᱟᱹᱵᱩᱣᱟᱜ ᱰᱨᱮᱥ ᱫᱚ ᱱᱟᱜ ᱵᱟᱹᱱᱩᱜ ᱟᱹᱱᱤᱡ, ᱚᱱᱟ ᱤᱫᱤ ᱛᱮ ᱵᱟᱹᱵᱩ ᱫᱚ ᱥᱟᱫᱟ ᱜᱮ, ᱢᱚᱝᱠᱤ ᱠᱮᱯ ᱜᱮ ᱱᱩᱭ ᱫᱚ᱾ ᱡᱚᱛᱚ ᱦᱚᱲᱤᱧ ᱫᱮᱠᱷᱟᱣ ᱧᱚᱜ ᱟᱵᱚᱱᱟ ᱪᱮᱫ ᱞᱮᱠᱟ ᱵᱚᱱ ᱧᱮᱞᱚᱜ ᱠᱟᱱᱟ᱾ ᱟᱨ ᱫᱟᱨᱡᱤᱞᱤᱝ ᱮᱢ ᱦᱮᱡ ᱠᱚᱜᱼᱟ, ᱴᱚᱭ ᱴᱨᱮᱱ ᱵᱟᱢ ᱧᱮᱞᱟ, ᱚᱱᱟ ᱢᱚᱡᱟ ᱵᱟᱭ ᱵᱩᱡᱷᱟᱹᱜᱼᱟ᱾ ᱚᱱᱟ ᱠᱷᱟᱹᱛᱤᱨ ᱴᱚᱭ ᱴᱨᱮᱱ ᱱᱚᱜᱼᱚᱭ ᱛᱚᱨᱟ ᱧᱮᱞ ᱠᱮᱜᱼᱟ ᱵᱚᱱ, ᱴᱚᱭ ᱴᱨᱮᱱ, ᱴᱚᱭ ᱴᱨᱮᱱ ᱦᱚᱸᱵᱚᱱ ᱧᱮᱞ ᱠᱮᱜᱼᱟ᱾ ᱱᱚᱰᱮ ᱠᱷᱚᱱ ᱦᱚᱸ ᱱᱤᱛᱚᱜ ᱟᱨ ᱢᱤᱫᱴᱟᱝ ᱡᱟᱭᱜᱟ ᱱᱟᱜ ᱵᱚᱱ ᱪᱟᱞᱟᱜ ᱠᱟᱱᱟ᱾ ᱟᱨ ᱟᱹᱰᱤ ᱵᱷᱤᱲ ᱜᱮᱭᱟ ᱯᱷᱳᱴᱳ ᱴᱷᱮᱱ ᱦᱚᱸ, ᱴᱚᱭ ᱴᱨᱮᱱ ᱥᱟᱞᱟᱜ ᱯᱷᱳᱴᱳ ᱠᱷᱟᱹᱛᱤᱨ ᱛᱮ ᱩᱱᱟᱹᱜ ᱵᱷᱤᱲ, ᱩᱱᱟᱹᱜ ᱞᱟᱭᱤᱱ ᱯᱟᱲᱟᱜᱼᱟ ᱱᱚᱰᱮ, ᱟᱹᱰᱤ ᱢᱚᱡᱟᱢ ᱵᱩᱡᱷᱟᱹᱣᱟ᱾ ᱦᱚᱨᱱ ᱠᱮᱜᱼᱟᱭ, ᱪᱟᱞᱟᱜ ᱞᱟᱹᱜᱤᱫ ᱴᱚᱭ ᱴᱨᱮᱱ᱾ ᱟᱨ ᱡᱟᱦᱟᱱᱟᱜ ᱱᱚᱣᱟ ᱴᱚᱭ ᱴᱨᱮᱱ ᱢᱮᱱᱟᱜᱼᱟ ᱫᱟᱨᱡᱤᱞᱤᱝ ᱨᱮ, ᱱᱚᱣᱟ ᱫᱚ ᱱᱚᱣᱟ ᱫᱟᱨᱡᱤᱞᱤᱝ ᱯᱩᱨᱟᱹ, ᱫᱟᱨᱡᱤᱞᱤᱝ ᱥᱤᱴᱤ ᱯᱩᱨᱟᱹᱭ ᱟᱥᱮᱱ ᱠᱚᱣᱟ ᱵᱟᱨᱦᱮ ᱵᱟᱨᱦᱮ ᱛᱮ᱾ ᱟᱨ ᱪᱟᱭ ᱠᱮ ᱵᱟᱜᱟᱱ ᱦᱩᱭᱮᱱ, ᱚᱱᱟ ᱠᱚ ᱫᱮᱠᱷᱟᱣ ᱠᱚᱣᱟ᱾ ᱚᱱᱟ ᱚᱸᱰᱮ ᱠᱷᱚᱱ ᱜᱮ ᱧᱮᱞᱚᱜᱼᱟ, ᱚᱱᱟ ᱴᱚᱭ ᱴᱨᱮᱱ ᱠᱷᱚᱱ ᱜᱮ᱾ ᱟᱨ ᱱᱚᱣᱟ ᱫᱚ ᱱᱟᱦᱟᱜ ᱰᱤᱡᱮᱞ ᱤᱧᱡᱤᱱ ᱛᱮ ᱫᱟᱹᱲᱮᱜᱼᱟᱭ, ᱡᱚᱛᱚ ᱠᱷᱚᱱ ᱢᱟᱨᱮ ᱤᱧᱡᱤᱱ᱾ ᱩᱱᱟᱹᱜ ᱠᱚᱲᱟ ᱵᱷᱤᱲ ᱟᱨ ᱟᱵᱚᱣᱟᱜ ᱜᱟᱹᱰᱤ ᱟᱹᱣᱨᱤ ᱦᱤᱡᱩᱜᱼᱟ, ᱚᱱᱟᱛᱮ ᱦᱟᱸᱜ ᱱᱚᱰᱮ ᱠᱚ ᱛᱟᱺᱜᱤ ᱟᱠᱟᱫ ᱵᱚᱱ᱾ ᱦᱮᱡ ᱮᱱᱟ ᱪᱮ ᱟᱹᱣᱨᱤᱭᱟ? ᱴᱚᱭ ᱴᱨᱮᱱ ᱨᱮᱱᱟᱝ ᱥᱴᱮᱥᱚᱱ, ᱴᱚᱭ ᱴᱨᱮᱱ ᱠᱚ ᱛᱤᱸᱜᱩ ᱟᱠᱟᱱᱟ᱾ ᱟᱨ ᱥᱴᱮᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱫᱟᱨᱡᱤᱞᱤᱝ᱾ ᱦᱟᱱᱮ ᱛᱟᱨᱟ ᱫᱟᱨᱡᱤᱞᱤᱝ ᱥᱴᱮᱥᱚᱱ᱾ ᱱᱚᱰᱮ ᱦᱚᱸ ᱢᱟᱲᱟᱝ ᱨᱮ ᱵᱩᱠᱤᱝ ᱯᱟᱲᱟᱜᱼᱟ, ᱚᱱᱟ ᱤᱫᱤ ᱛᱮ ᱱᱟᱦᱟᱜ ᱵᱟᱵᱚᱱ ᱴᱤᱠᱤᱴ ᱞᱟᱜ ᱛᱮ ᱵᱟᱵᱚᱱ ᱫᱮᱡ ᱞᱮᱱᱟ᱾ ᱱᱤᱛᱚᱜ ᱫᱚ ᱱᱟᱦᱟᱜ ᱴᱤ ᱜᱟᱨᱰᱮᱱ ᱵᱚᱱ ᱥᱮᱴᱮᱨ ᱟᱠᱟᱱᱟ ᱟᱨ ᱱᱚᱛᱮ ᱠᱷᱚᱱ ᱢᱟᱲᱟᱝ ᱵᱚᱱ ᱧᱮᱞ ᱞᱮᱜᱮ ᱴᱤ ᱜᱟᱨᱰᱮᱱ᱾ ᱯᱩᱨᱟᱹ ᱥᱮᱬᱟ ᱜᱮᱭᱟ᱾ ᱱᱟᱛᱮ ᱠᱷᱚᱱ ᱯᱩᱨᱟᱹ ᱟᱹᱪᱩᱨ ᱜᱮᱭᱟ᱾ ᱟᱹᱰᱤ ᱥᱮᱬᱟ ᱛᱮ᱾ ᱦᱟᱱᱮ ᱡᱟᱦᱟᱸ ᱛᱤᱱᱟᱹᱜ ᱡᱷᱟᱹᱞ ᱵᱟᱵᱚᱱ ᱧᱮᱞ ᱧᱟᱢᱟ, ᱮᱱᱮ ᱮᱱᱛᱮ ᱫᱷᱟᱹᱨᱤᱡ, ᱤᱱᱟᱹᱜ ᱫᱷᱟᱹᱨᱤᱡ ᱴᱤ ᱜᱟᱨᱰᱮᱱ, ᱴᱤ ᱜᱟᱨᱰᱮᱱ᱾ ᱪᱮᱫ ᱞᱮᱠᱟ ᱨᱮᱭᱟᱲ ᱜᱮ ᱵᱩᱡᱷᱟᱹᱜ ᱠᱟᱱᱟ? ᱫᱮᱞᱟ ᱛᱚᱵᱮ᱾ ᱛᱚ ᱱᱚᱰᱮ ᱱᱟᱦᱟᱜ ᱱᱚᱜᱼᱚ ᱱᱚᱝᱠᱟ ᱵᱚᱱ ᱧᱮᱞ ᱜᱚᱫ ᱠᱮᱜᱼᱟ᱾ ᱟᱨ ᱱᱚᱝᱠᱟᱛᱮ ᱱᱟᱛᱮ ᱡᱟᱦᱟᱸ ᱛᱤᱱᱟᱹᱜ ᱜᱮᱵᱚᱱ ᱧᱮᱞ ᱦᱟᱱᱛᱮ, ᱚᱱᱛᱮ ᱫᱷᱟᱹᱨᱤᱡ ᱯᱩᱨᱟᱹ ᱴᱤ ᱵᱟᱜᱟᱱ᱾ ᱟᱨ ᱱᱚᱛᱮ ᱥᱟᱢᱱᱟ ᱥᱮᱫ ᱦᱚᱸ᱾ ᱱᱤᱛᱚᱜ ᱱᱟᱦᱟᱜ ᱱᱚᱰᱮ ᱧᱮᱞ ᱵᱟᱲᱟ ᱦᱩᱭ ᱠᱟᱛᱮᱫ, ᱤᱱᱟᱹ ᱯᱚᱨᱮ ᱫᱚ ᱱᱚᱰᱮᱱᱟᱜ ᱪᱟᱭ ᱱᱟᱦᱟᱜ ᱵᱚᱱ ᱴᱮᱥᱴ ᱧᱚᱜᱟ᱾ ᱟᱨ ᱱᱚᱰᱮ ᱦᱮᱡ ᱠᱟᱛᱮ ᱡᱩᱫᱤ ᱱᱚᱰᱮᱱᱟᱜ ᱪᱟ ᱵᱟᱵᱚᱱ ᱴᱮᱥᱴᱟ, ᱮᱱᱠᱷᱟᱱ ᱢᱚᱡᱟ ᱚᱠᱟᱨᱮ? ᱚᱱᱟ ᱤᱫᱤ ᱛᱮ ᱱᱟᱦᱟᱜ ᱱᱚᱰᱮᱱᱟᱜ ᱪᱟ ᱦᱚᱸᱵᱚᱱ ᱴᱮᱥᱴᱟ, ᱥᱟᱶᱛᱮ ᱪᱟ ᱯᱟᱹᱛᱤ ᱦᱚᱸᱵᱚᱱ ᱤᱫᱤ ᱛᱚᱨᱟᱭᱟ᱾ ᱪᱮᱫ ᱞᱮᱠᱟᱱᱟᱜ ᱪᱟ ᱯᱟᱹᱛᱤ ᱠᱚ ᱯᱮᱠᱮᱴ ᱯᱟᱲᱟᱜ ᱠᱟᱱᱟ, ᱚᱱᱟ ᱠᱚᱵᱚᱱ ᱧᱮᱞᱟ᱾ ᱟᱨ ᱱᱟᱛᱮ ᱟᱭᱳ ᱛᱟᱠᱚ, ᱵᱟᱵᱟ ᱛᱟᱠᱚ ᱵᱟᱹᱭ ᱵᱟᱹᱭ ᱛᱮᱠᱚ ᱟᱬᱜᱚ ᱤᱫᱤᱜ ᱠᱟᱱᱟ᱾ ᱟᱵᱚ ᱱᱟᱦᱟᱜ ᱵᱟᱹᱭ ᱵᱟᱹᱭ ᱛᱮ ᱱᱤᱛᱚᱜ ᱫᱚ ᱟᱨ ᱢᱤᱫᱴᱟᱝ ᱡᱟᱭᱜᱟ ᱥᱮᱫ ᱵᱚᱱ ᱪᱟᱞᱟᱣ ᱤᱫᱤᱜᱼᱟ᱾ ᱟᱨ ᱚᱱᱟ ᱢᱟᱲᱟᱝ ᱨᱮᱢᱟ ᱱᱤᱛᱚᱜ ᱱᱚᱰᱮ ᱢᱮᱱᱟᱜ ᱵᱚᱱᱟ, ᱢᱟᱱᱮ ᱱᱚᱰᱮᱱᱟᱜ ᱪᱟ ᱱᱟᱦᱟᱜ ᱵᱚᱱ ᱧᱩ ᱛᱚᱨᱟᱭ ᱜᱮᱭᱟ, ᱚᱱᱟ ᱢᱟ ᱠᱚᱱᱯᱷᱟᱨᱢ ᱜᱮᱭᱟ᱾ ᱱᱚᱛᱮ ᱠᱷᱚᱱ ᱡᱟᱦᱟᱸ ᱞᱮᱠᱟ ᱧᱮᱞᱚᱜ ᱠᱟᱱᱟ ᱪᱮ ᱚᱱᱛᱮ, ᱢᱟᱱᱮ ᱦᱮᱡ ᱟᱠᱟᱱᱟ ᱵᱚᱱ ᱢᱤᱫᱴᱟᱝ ᱯᱷᱟᱭᱫᱟ ᱵᱩᱡᱷᱟᱹᱜ ᱠᱟᱱᱟ ᱦᱮᱡ ᱨᱮᱱᱟᱝ᱾ ᱫᱟᱨᱡᱤᱞᱤᱝ ᱨᱮᱱᱟᱜ ᱢᱚᱡᱟ ᱵᱚᱱ ᱩᱴᱷᱟᱹᱣᱮᱫᱼᱟ ᱱᱚᱰᱮ᱾ ᱱᱚᱰᱮ ᱦᱚᱸ ᱱᱟᱦᱟᱜ ᱫᱚᱛᱚ ᱧᱟᱢᱚᱜ ᱜᱮᱭᱟ, ᱟᱫᱚ ᱟᱵᱚ ᱫᱚ ᱚᱱᱟ ᱫᱚᱛᱚ ᱠᱚᱫᱚ ᱵᱟᱵᱚᱱ ᱦᱚᱨᱚᱜᱮᱜᱼᱟ, ᱦᱟᱸᱰᱮ ᱵᱚᱱ ᱦᱚᱨᱚᱜ ᱞᱟᱜ ᱫᱚ ᱴᱚᱭ ᱴᱨᱮᱱ ᱴᱷᱮᱱ, ᱚᱱᱟ ᱠᱷᱟᱹᱛᱤᱨ ᱛᱮ ᱱᱚᱰᱮ ᱫᱚ ᱱᱟᱦᱟᱜ ᱵᱟᱵᱚᱱ ᱦᱚᱨᱚᱜᱮᱜᱼᱟ᱾ ᱱᱚᱰᱮ ᱫᱚ ᱱᱚᱝᱠᱟ ᱟᱵᱚᱣᱟᱜ ᱰᱨᱮᱥ ᱛᱮᱜᱮ ᱱᱟᱦᱟᱜ᱾ ᱟᱨ ᱱᱚᱣᱟ ᱦᱚᱸ ᱵᱟᱵᱚᱱ ᱰᱨᱮᱥ ᱧᱚᱜᱚᱜ ᱠᱷᱟᱱ ᱢᱚᱡᱟ ᱵᱟᱭ ᱵᱩᱡᱷᱟᱹᱜᱼᱟ, ᱟᱹᱰᱤ ᱯᱨᱟᱩᱰ ᱯᱷᱤᱞ ᱵᱩᱡᱷᱟᱹᱜᱼᱟ ᱱᱚᱣᱟ ᱦᱚᱨᱚᱜ ᱠᱟᱛᱮᱫ᱾ ᱵᱟᱹᱭ ᱵᱟᱹᱭ ᱛᱮ ᱱᱤᱛᱚᱜ ᱫᱚᱵᱚᱱ ᱚᱰᱚᱠ ᱤᱫᱤᱜᱼᱟ᱾ हाँ। पूरी पीछे दिखा के दिखा देंगे, देख ले। আরে সেদিনকে পাসপোর্টের জন্য ছবি তুলতে গেছি আমি। ᱱᱚᱰᱮᱱᱟᱜ ᱪᱟ ᱵᱚᱱ ᱴᱮᱥᱴ ᱧᱚᱜ ᱜᱮ, ᱪᱮᱫ ᱞᱮᱠᱟ ᱵᱩᱡᱷᱟᱹᱜ ᱠᱟᱱᱟ? ᱴᱮᱥᱴ ᱠᱮᱜᱼᱟ ᱵᱤᱱ ᱪᱟ? ᱪᱟ ᱧᱩ ᱠᱮᱜᱼᱟ? ᱪᱮᱫ ᱞᱮᱠᱟ ᱵᱩᱡᱷᱟᱹᱜ ᱠᱟᱱᱟ? ᱯᱩᱨᱟᱹ ᱪᱮᱦᱨᱟ᱾ ᱟᱢ ᱫᱚ ᱪᱟᱢ ᱧᱩ ᱠᱮᱜᱼᱟ? ᱚᱱᱟ ᱢᱤᱫᱴᱩ ᱠᱚ ᱮᱢ ᱠᱮᱜᱼᱟ, ᱚᱱᱟ ᱨᱮᱱᱟᱜ ᱟᱯᱮ ᱜᱨᱩᱯ ᱨᱮ ᱢᱤᱫᱴᱤᱡ ᱴᱮᱥᱴ ᱯᱮ ᱡᱟᱦᱟᱸ᱾ ᱟᱨ ᱮᱴᱟᱜ ᱞᱮ ᱠᱤᱨᱤᱧ ᱠᱷᱟᱱ ᱫᱚ ᱵᱟᱭ ᱜᱟᱱᱚᱜᱼᱟ? ᱵᱟᱝ, ᱱᱚᱰᱮ ᱜᱮ᱾ ᱠᱤᱨᱤᱧ ᱟᱵᱚ᱾ ᱚᱦᱚ᱾ ᱛᱚ ᱴᱮᱥᱴ ᱞᱟᱹᱜᱤᱫ ᱢᱤᱫᱴᱟᱜ ᱜᱮ ᱱᱟᱦᱟᱜ ᱠᱚ ᱮᱢᱚᱜ ᱠᱟᱱᱟ, ᱟᱨ ᱟᱞᱟᱜᱽ ᱛᱮ ᱵᱟᱹᱠᱤ ᱫᱚᱵᱚᱱ ᱦᱟᱛᱟᱣᱟ᱾ सेम है, लेकिन फ्लेवर इसमें चॉकलेट का आएगा ना। ᱪᱮᱫ? Artificial. Darjeeling milk tea. Darjeeling milk tea ᱠᱟᱱᱟ᱾ ᱟᱨ ᱟᱵᱚᱣᱟᱜ ᱫᱚ ᱩᱠᱩᱨ? ᱟᱵᱚᱣᱟᱜ ᱠᱤᱨᱤᱧ ᱠᱮᱜᱼᱟ ᱵᱚᱱ? अच्छा, इसको कीजिए, कीजिए वीडियो। वायरल हो गया फिर। ᱩᱠᱩᱨ? ᱟᱨ ᱪᱟ ᱫᱚ? ᱛᱤᱱᱟᱹᱜ ᱠᱟᱛᱮ? पानी का बोतल वो नीचे मिलेगा सर, टेलीस्कोप के पास। ये आपका। ᱰᱷᱮᱨ ᱫᱷᱟᱨᱟ ᱵᱚᱱ ᱤᱫᱤᱭᱟ᱾ इसका बड़ा लेंगे, बड़ा लेंगे, फायदा है, दो 20 ग्राम एक्स्ट्रा है। ᱪᱟ ᱫᱚᱵᱚᱱ ᱧᱟᱢ ᱠᱮᱜᱼᱟ ᱱᱚᱜᱼᱚᱭ ᱛᱚᱨᱟ, ᱟᱨ ᱧᱩ ᱠᱟᱛᱮ ᱵᱚᱱ ᱵᱤᱰᱟᱹᱣᱟ᱾ ᱵᱟᱹᱦᱩ ᱫᱚ ᱧᱩ ᱵᱤᱰᱟᱹᱣ ᱜᱚᱫ ᱠᱮᱜᱼᱟ᱾ ᱪᱮᱫ ᱞᱮᱠᱟ ᱵᱩᱡᱷᱟᱹᱜ ᱠᱟᱱᱟ ᱞᱟᱹᱭ ᱧᱚᱜ ᱢᱮ? ᱪᱮᱨᱦᱟ᱾ ᱮᱠᱫᱚᱢ ᱪᱮᱨᱦᱟ᱾ ᱟᱹᱰᱤ ᱠᱷᱟᱛᱨᱟ ᱵᱩᱡᱷᱟᱹᱜ ᱠᱟᱱᱟ᱾ ᱦᱤᱨᱳ᱾ ᱟᱹᱰᱤ ᱡᱷᱟᱠᱟᱥ ᱵᱩᱡᱷᱟᱹᱜ ᱠᱟᱱᱟ᱾ ᱟᱨ ᱠᱚᱢ ᱫᱷᱟᱨᱟ ᱯᱮᱠᱮᱴ ᱱᱟᱜ ᱵᱚᱱ ᱤᱫᱤᱭᱟ, ᱯᱮᱲᱟ ᱠᱚᱠᱚ ᱦᱤᱡᱩᱜ ᱡᱚᱦᱚᱜ ᱵᱚᱱ ᱮᱢ ᱵᱟᱲᱟ ᱧᱚᱜ ᱟᱠᱚᱣᱟ᱾ ᱫᱟᱨᱡᱤᱞᱤᱝ ᱨᱮᱱᱟᱜ ᱴᱤ ᱪᱮᱫ ᱞᱮᱠᱟ ᱵᱩᱡᱷᱟᱹᱜ ᱠᱟᱱᱟ᱾ ᱡᱩ ᱱᱟᱦᱟᱜ ᱵᱚᱱ ᱦᱮᱡ ᱟᱠᱟᱱᱟ᱾ ᱟᱨ ᱱᱚᱰᱮᱱᱟᱜ ᱪᱟ ᱪᱮᱫ ᱞᱮᱠᱟᱢ ᱵᱩᱡᱷᱟᱹᱣ ᱠᱮᱜᱼᱟ? ᱯᱩᱨᱟᱹ ᱵᱮᱥ᱾ ᱫᱟᱨᱡᱤᱞᱤᱝ ᱨᱮᱱᱟᱜ? ᱯᱩᱨᱟᱹ ᱪᱮᱨᱦᱟ᱾ ᱠᱤᱪᱷᱩ ᱜᱟᱱ ᱠᱚᱢ ᱥᱚᱢ ᱫᱷᱟᱨᱟ ᱵᱚᱱ ᱠᱤᱨᱤᱧ ᱟᱠᱟᱫᱼᱟ᱾ ᱡᱟᱦᱟᱸᱭ ᱯᱮᱲᱟ ᱠᱚ ᱱᱟᱜ ᱠᱚ ᱦᱤᱡᱩᱜᱼᱟ, ᱩᱱᱠᱩ ᱵᱚᱱ ᱮᱢᱟ ᱠᱚᱣᱟ ᱪᱮ? ᱛᱚᱵᱮ ᱱᱤᱛᱚᱜ ᱱᱚᱰᱮᱱᱟᱜ ᱡᱩ ᱵᱚᱱ ᱧᱮᱞ ᱧᱚᱜᱟ, ᱪᱤᱞᱤ ᱠᱚ ᱢᱮᱱᱟᱜ ᱠᱚᱣᱟ, ᱱᱟᱣᱟ ᱱᱟᱣᱟ ᱫᱷᱟᱨᱟ ᱠᱚᱵᱚᱱ ᱧᱮᱞ ᱠᱚᱣᱟ᱾ ᱟᱨ ᱱᱚᱰᱮ ᱦᱚᱸ ᱱᱟᱜ ᱞᱚᱜᱚᱱ ᱫᱷᱟᱨᱟ ᱵᱚᱱᱫᱚᱜᱼᱟ, ᱛᱚ ᱚᱱᱟ ᱤᱫᱤ ᱛᱮ ᱟᱵᱚ 3 ᱵᱟᱡᱮ ᱵᱚᱱ ᱥᱮᱴᱮᱨ ᱠᱟᱱᱟ᱾ 4 ᱵᱟᱡᱮ ᱠᱷᱟᱱ ᱫᱚ ᱵᱚᱱᱫ ᱟᱠᱚ᱾ 3 ᱵᱟᱡᱮ ᱦᱩᱭᱮᱱ ᱜᱮᱭᱟ, 4 ᱵᱟᱡᱮ ᱠᱷᱟᱱ ᱫᱚᱠᱚ ᱵᱚᱱᱫᱟ᱾ ᱚᱱᱟ ᱤᱫᱤ ᱛᱮ ᱱᱤᱛᱚᱜ ᱞᱚᱜᱚᱱ ᱫᱷᱟᱨᱟ ᱵᱚᱱ ᱵᱚᱞᱚᱱᱟ᱾ ᱚᱸᱰᱮ ᱞᱟᱭᱤᱱ ᱯᱟᱲᱟᱜ ᱠᱟᱱᱟ, ᱵᱷᱤᱲ ᱜᱮᱭᱟ ᱥᱮ ᱪᱮᱫ ᱞᱮᱠᱟ? ᱵᱟᱝ᱾ ᱱᱚᱰᱮ ᱠᱷᱚᱱᱟᱜ ᱵᱚᱱ ᱥᱴᱟᱨᱴ ᱠᱮᱜᱼᱟ ᱡᱩ ᱫᱚ, ᱢᱤᱴᱷᱩ ᱴᱷᱮᱡ ᱠᱷᱚᱱ᱾ ᱪᱤᱞᱤ ᱢᱤᱴᱷᱩ ᱠᱟᱱᱟ ᱧᱩᱛᱩᱢ ᱵᱟᱹᱧ ᱧᱮᱞ ᱞᱟᱜᱼᱟ᱾ ᱚᱱᱮ ᱪᱮᱛᱟᱱ ᱥᱮᱫ ᱨᱮ ᱢᱤᱫᱴᱤᱡ ᱢᱮᱱᱟᱭᱟ, ᱯᱮᱭᱟ ᱢᱮᱱᱟᱜ ᱠᱚᱣᱟ᱾ ᱯᱷᱳᱴᱳ ᱥᱩᱴ ᱞᱟᱹᱜᱤᱫ ᱠᱚ ᱫᱚᱦᱚ ᱟᱠᱟᱫ ᱱᱚᱰᱮ᱾ ᱫᱟᱨᱡᱤᱞᱤᱝ ᱡᱩ ᱵᱮᱱᱟᱣ ᱧᱚᱜ ᱟᱠᱟᱫ ᱠᱚ᱾ ᱱᱚᱣᱟ ᱠᱚᱨᱮ ᱫᱚ ᱱᱟᱦᱟᱜ ᱵᱟᱵᱚᱱ ᱧᱮᱞᱮᱫ ᱠᱚᱣᱟ, ᱟᱵᱚ ᱢᱟ ᱨᱮᱰ ᱯᱟᱱᱰᱟ ᱵᱚᱱ ᱴᱟᱨᱜᱮᱴ ᱟᱠᱟᱫ ᱟᱨ ᱵᱞᱮᱠ ᱵᱮᱭᱟᱨ᱾ ᱱᱚᱰᱮ ᱫᱚ ᱮᱠᱷᱮᱱ ᱨᱩᱸᱰᱟᱹ ᱢᱮᱱᱟᱜ ᱠᱚᱣᱟ, ᱨᱩᱸᱰᱟᱹ᱾ ᱚᱱᱮ ᱚᱸᱰᱮ ᱨᱩᱸᱰᱟᱹ, ᱨᱩᱸᱰᱟᱹ ᱢᱮᱱᱟᱜ ᱠᱚᱣᱟ, ᱚᱱᱟᱛᱮ ᱵᱟᱵᱚᱱ ᱯᱷᱳᱴᱳᱭᱮᱫ ᱠᱚᱣᱟ ᱱᱚᱰᱮ ᱫᱚ᱾ ᱵᱟᱱᱟ ᱚᱠᱟᱭᱮᱱᱟ? ᱦᱟᱹᱱᱤ ᱢᱤᱫᱴᱮᱡ ᱵᱟᱱᱟ᱾ ᱵᱟᱱᱟ ᱠᱟᱱᱟᱭ, ᱵᱟᱱᱟ᱾ ᱵᱟᱨᱭᱟ ᱯᱮᱭᱟ ᱠᱚ, ᱟᱫᱚ ᱱᱚᱰᱮ ᱠᱷᱚᱱ ᱫᱚ ᱦᱟᱯᱮ ᱩᱱᱠᱩ ᱪᱤᱞᱤ ᱡᱤᱞ ᱠᱚ ᱢᱮᱛᱟ ᱠᱚᱣᱟ, ᱪᱮᱫ ᱧᱩᱛᱩᱢ? ᱦᱚᱨᱤᱬ ᱫᱚ ᱵᱟᱝ ᱠᱟᱱᱟ᱾ ᱮ ᱢᱟᱹᱭ, ᱱᱚᱣᱟ ᱨᱮ ᱟᱞᱚᱢ ᱚᱛᱟ, ᱦᱳᱭ᱾ ᱥᱟᱹᱞ ᱥᱟᱨᱟᱢ ᱠᱟᱱᱟ ᱠᱚ᱾ ᱟᱹᱰᱤ ᱥᱮᱬᱟ ᱥᱮᱬᱟ ᱠᱚ ᱱᱚᱰᱮ ᱢᱮᱱᱟᱜ ᱠᱚᱣᱟ᱾ ᱛᱤᱱᱟᱹᱜ ᱠᱮᱡᱤ ᱜᱟᱱ ᱠᱚ ᱦᱩᱭᱩᱜᱼᱟ? ᱦᱳᱭ, ᱱᱩᱠᱩ ᱠᱚ ᱦᱩᱭᱩᱜᱼᱟ 300 ᱠᱷᱚᱱ 350 ᱠᱮᱡᱤ ᱠᱚᱲᱟ, ᱟᱨ ᱠᱩᱲᱤ ᱫᱚᱠᱚ ᱦᱩᱭᱩᱜᱼᱟ 250 ᱠᱷᱚᱱ 300 ᱠᱮᱡᱤ᱾ Welcome to explore. ᱪᱮᱫ ᱠᱚ ᱢᱮᱱᱟᱜᱼᱟ ᱱᱚᱰᱮ? ᱵᱷᱤᱛᱤᱨ ᱵᱚᱱ ᱧᱮᱞ ᱞᱮᱜᱮ᱾ ᱟᱵᱚ ᱫᱚ ᱱᱟᱦᱟᱜ ᱵᱟᱵᱚᱱ ᱫᱮᱡᱚᱜ ᱠᱟᱱᱟ ᱱᱚᱜᱼᱚ ᱱᱚᱝᱠᱟ ᱮᱠᱥᱯᱞᱳᱨ ᱞᱟᱹᱜᱤᱫ ᱛᱮ᱾ ᱟᱨ ᱱᱚᱰᱮ ᱠᱚ ᱚᱞ ᱧᱚᱜ ᱟᱠᱟᱫᱼᱟ, "May you climb for peak to peak." ᱱᱚᱝᱠᱟ᱾ ᱛᱤᱱᱟᱹᱜ ᱪᱮᱛᱟᱱ ᱫᱟᱨᱮ ᱠᱟᱱᱟ, ᱢᱟᱱᱮ ᱧᱮᱞ ᱛᱮ ᱵᱟᱭ ᱧᱮᱞ ᱢᱩᱪᱟᱹᱫᱚᱜ ᱠᱟᱱᱟ᱾ ᱥᱮᱨᱢᱟ ᱡᱚᱴᱮᱫᱟᱜ ᱞᱮᱠᱟ ᱧᱮᱞᱚᱜ ᱠᱟᱱᱟ, ᱩᱱᱟᱹᱜ ᱡᱷᱟᱹᱞ᱾ ᱢᱟᱱᱮ ᱟᱨ ᱢᱤᱭᱩᱡᱤᱭᱟᱢ ᱨᱮᱵᱚᱱ ᱵᱚᱞᱚ ᱞᱮᱱᱟ᱾ ᱢᱤᱭᱩᱡᱤᱭᱟᱢ ᱨᱮ ᱵᱚᱞᱚ ᱠᱟᱛᱮ ᱱᱚᱰᱮ ᱠᱮᱢᱮᱨᱟ ᱵᱚᱱ ᱧᱮᱞ ᱞᱮᱜᱟ ᱠᱟᱹᱡ, ᱥᱮᱫᱟᱭ ᱠᱮᱢᱮᱨᱟ, ᱯᱨᱚᱡᱮᱠᱴ, ᱚᱴᱳ ᱥᱞᱟᱭᱤᱰ ᱯᱨᱚᱡᱮᱠᱴᱚᱨ, ᱞᱮᱱᱥ ᱠᱚ, ᱠᱮᱢᱮᱨᱟ ᱠᱚ᱾ ᱱᱚᱜᱼᱚ ᱱᱟ ᱠᱚᱫᱚ ᱠᱮᱢᱮᱨᱟ ᱠᱟᱱᱟ, ᱞᱮᱱᱥ ᱠᱚ᱾ ᱠᱷᱟᱛᱨᱟ ᱧᱮᱞᱚᱜ ᱠᱟᱱᱟ, ᱥᱮᱫᱟᱭ ᱠᱮᱢᱮᱨᱟ, ᱳᱞᱰ᱾ ᱟᱹᱰᱤ ᱥᱮᱫᱟᱭ ᱥᱮᱫᱟᱭ ᱠᱮᱢᱮᱨᱟ ᱠᱚ ᱫᱚᱦᱚ ᱠᱟᱜᱼᱟ ᱱᱚᱰᱮ᱾ ᱢᱤᱭᱩᱡᱤᱭᱟᱢ ᱨᱮᱫᱚ ᱵᱚᱱ ᱧᱮᱞ ᱦᱩᱭ ᱠᱮᱜᱼᱟ ᱟᱨ ᱟᱹᱰᱤ ᱥᱮᱫᱟᱭ ᱠᱮᱢᱮᱨᱟ ᱢᱤᱫᱴᱤᱡ ᱵᱚᱱ ᱧᱮᱞ ᱠᱮᱜᱼᱟ, ᱥᱮᱫᱟᱭ, ᱟᱹᱰᱤ ᱥᱮᱫᱟᱭᱟᱜ᱾ ᱟᱨ ᱚᱸᱰᱮ ᱫᱚ ᱱᱟᱦᱟᱜ ᱵᱟᱠᱚ ᱠᱮᱢᱮᱨᱟ ᱦᱚᱪᱚᱣᱟᱜ ᱠᱟᱱᱟ, ᱛᱚ ᱚᱱᱟ ᱤᱫᱤ ᱛᱮ ᱵᱟᱵᱚᱱ ᱠᱮᱢᱮᱨᱟ ᱵᱟᱲᱟ ᱞᱮᱫᱟ ᱚᱸᱰᱮ ᱫᱚ᱾ ᱠᱷᱟᱹᱞᱤ ᱱᱚᱨᱢᱟᱞ ᱜᱮ ᱧᱮᱞ ᱵᱟᱲᱟ ᱠᱮᱜᱼᱟ ᱵᱚᱱ, ᱦᱮᱡ ᱮᱱᱟ ᱵᱚᱱ᱾ ᱠᱷᱟᱹᱞᱤ ᱚᱸᱰᱮ ᱠᱚ ᱫᱮᱠᱷᱟᱣ ᱟᱠᱟᱫ ᱢᱟᱣᱩᱱᱴᱮᱱ ᱨᱮ ᱪᱮᱫ ᱞᱮᱠᱟ ᱠᱚ ᱫᱮᱡᱚᱜᱼᱟ, ᱵᱚᱨᱚᱯᱷ ᱮᱞᱟᱠᱟ ᱨᱮ ᱪᱮᱫ ᱞᱮᱠᱟ ᱠᱚ ᱫᱮᱡᱚᱜᱼᱟ, ᱚᱱᱟ ᱠᱚᱠᱚ ᱫᱮᱠᱷᱟᱣ ᱧᱚᱜ ᱟᱠᱟᱫᱼᱟ᱾ ᱟᱨ ᱚᱠᱚᱭ ᱠᱚ ᱛᱤᱥ ᱠᱚ ᱫᱮᱡ ᱟᱠᱟᱱᱟ, ᱚᱱᱟ ᱠᱚᱠᱚ ᱞᱟᱹᱭ ᱧᱚᱜ ᱟᱠᱟᱫᱼᱟ᱾ ᱟᱨ ᱵᱟᱹᱠᱤ ᱫᱚ ᱪᱮᱫ ᱦᱚᱸ ᱵᱟᱝᱟ ᱚᱱᱠᱟ ᱫᱚ᱾ ᱱᱟᱦᱟᱜ ᱵᱚᱱ ᱢᱟᱨᱠᱮᱴᱤᱝ ᱧᱚᱜᱮᱜᱼᱟ, ᱠᱚᱢ ᱥᱚᱢ ᱫᱷᱟᱨᱟ ᱥᱩᱭᱮᱴᱟᱨ ᱠᱚ, ᱡᱮᱠᱮᱴ ᱠᱚ ᱧᱮᱞᱮᱫᱼᱟ ᱵᱚᱱ᱾ ᱟᱨ ᱤᱫᱤ ᱛᱟᱨᱟ ᱧᱚᱜ ᱟᱵᱚᱱ ᱱᱚᱛᱮᱱᱟᱜ ᱪᱤᱱᱦᱟᱹ ᱠᱟᱹᱡ᱾ ᱥᱟᱥᱛᱟ ᱫᱚ ᱵᱟᱭ ᱥᱟᱥᱛᱟ, ᱱᱚᱣᱟ ᱧᱮᱞ ᱛᱮᱵᱚᱱ ᱢᱮᱱᱟ 250 ᱡᱮ, ᱚᱱᱟ ᱜᱚᱜ ᱵᱟᱞᱟ 250 ᱠᱟᱱᱟ᱾ ᱚᱱᱟ ᱦᱚᱴᱚᱜ ᱨᱮ ᱡᱟᱦᱟᱸ ᱠᱚ ᱦᱟᱨᱟᱲ ᱠᱟᱜᱼᱟ᱾ ᱟᱨ ᱱᱚᱛᱮ ᱟᱭᱳ ᱛᱟᱠᱚ ᱠᱚ ᱵᱟᱪᱷᱟᱣᱮᱫᱼᱟ᱾ ᱟᱢᱟᱜ ᱫᱚ ᱢᱟᱹᱭ ᱚᱠᱚᱨᱤᱡ? ᱟᱢᱟᱭ? ᱦᱟᱸᱰᱮ ᱠᱚ ᱫᱚᱦᱚ ᱠᱟᱜᱼᱟ᱾ ᱚᱱᱟ ᱵᱮᱜᱽ ᱜᱚᱜ ᱠᱟᱜ ᱢᱮ, ᱦᱤᱲᱤᱧ ᱮᱱᱟ᱾ ᱟᱹᱰᱤ ᱜᱟᱱ ᱢᱮᱱᱟᱜ ᱵᱚᱱᱟ ᱱᱚᱰᱮ ᱟᱵᱚ ᱜᱮ᱾ ᱦᱳᱭ, ᱱᱟᱰᱮ ᱚᱠᱚᱨᱤᱡ? ᱚᱠᱚᱨᱤᱡ ᱛᱟᱢ? ᱟᱵᱚᱣᱟᱜ ᱫᱚ ᱟᱹᱣᱨᱤᱭᱟᱜᱼᱟ᱾ ये वाला? वो सेट है। पायजामा। ᱥᱮᱴ ᱠᱟᱱᱟ᱾ पायजामा, अच्छा। ᱯᱟᱭᱡᱟᱢᱟ᱾ ᱥᱮᱴ ᱠᱟᱱᱟ᱾ लीजिए, उसमें ये सब। ᱪᱮᱫ ᱮᱢ ᱦᱟᱛᱟᱣ ᱠᱮᱜᱼᱟ? ᱦᱟᱯᱮ ᱟᱭᱳ ᱵᱟᱪᱷᱟᱣ, ᱥᱟᱞ ᱟᱹᱣᱨᱤ ᱦᱟᱛᱟᱣᱟ ᱱᱟᱜ᱾ ᱥᱟᱞ ᱦᱟᱛᱟᱣ ᱟᱨ ᱥᱩᱭᱮᱴᱟᱨ ᱦᱟᱛᱟᱣ ᱱᱟᱜ᱾ ᱥᱩᱭᱮᱴᱟᱨ? ᱦᱳᱭ᱾ ᱱᱤᱛᱚᱜ ᱠᱷᱟᱹᱞᱤ ᱵᱟᱪᱷᱟᱣ ᱨᱮ ᱢᱮᱱᱟᱭᱟ᱾ ᱥᱩᱭᱮᱴᱟᱨ ᱮᱢ ᱦᱟᱛᱟᱣ ᱠᱮᱜᱼᱟ ᱪᱮ? ᱱᱩᱭ ᱦᱚᱸ ᱴᱷᱤᱠ ᱜᱮᱭᱟ ᱛᱟᱢ, ᱱᱩᱭ ᱯᱩᱨᱟᱹ ᱡᱷᱟᱠᱟᱥ ᱜᱮᱭᱟ ᱛᱟᱢ ᱩᱱᱤ᱾ ᱱᱩᱭ ᱟᱹᱣᱨᱤ ᱦᱟᱛᱟᱣ ᱪᱮ? ᱚᱱᱟ ᱥᱩᱭᱮᱴᱟᱨ ᱠᱟᱱᱟ᱾ ᱵᱮᱥ ᱜᱮᱭᱟ ᱛᱚ ᱥᱩᱭᱮᱴᱟᱨ᱾ ᱚ, ᱥᱩᱭᱮᱴᱟᱨ᱾ ᱩᱱᱤ ᱫᱚ ᱵᱮᱥ ᱜᱮᱭᱟ᱾ ᱚᱱᱟᱛᱮ ᱠᱤᱱ ᱦᱟᱛᱟᱣ ᱦᱩᱭ ᱠᱮᱜᱼᱟ ᱪᱮ ᱵᱟᱝᱟ? Green, green. ᱦᱟᱛᱟᱣ ᱠᱮᱜᱼᱟ ᱵᱤᱱ? ᱩᱠᱩᱨᱤᱡ? ᱛᱤᱱᱟᱹᱜ ᱵᱟᱝ? 480᱾ ᱚᱸᱰᱮ ᱠᱷᱚᱱ ᱟᱨᱦᱚᱸ ᱢᱮᱱᱟᱜᱼᱟ ᱰᱤᱥᱠᱟᱣᱩᱱᱴ ᱠᱚ ᱯᱟᱞᱮᱫ᱾ ᱛᱚ ᱫᱟᱬᱟ ᱠᱚᱢᱟ ᱵᱚᱱ ᱫᱟᱬᱟ ᱦᱩᱭ ᱠᱮᱜᱼᱟ, ᱱᱤᱛᱚᱜ ᱫᱚ ᱱᱟᱦᱟᱜ ᱫᱟᱠᱟ ᱡᱚᱢ ᱵᱚᱱ ᱫᱩᱲᱩᱵ ᱟᱠᱟᱱᱟ᱾ ᱥᱤᱴ ᱱᱟᱦᱟᱜ ᱠᱚᱢ ᱫᱷᱟᱨᱟ ᱜᱮᱭᱟ, ᱚᱱᱟ ᱤᱫᱤ ᱛᱮ ᱟᱵᱚ ᱱᱟᱦᱟᱜ ᱯᱮ ᱦᱚᱲ, ᱵᱤᱴᱤ, ᱤᱧ, ᱵᱟᱹᱦᱩ ᱱᱟᱦᱟᱜ ᱟᱵᱚ ᱫᱚᱵᱚ ᱛᱟᱭᱱᱚᱢ ᱧᱚᱜᱚᱜ ᱠᱟᱱᱟ᱾ ᱟᱨ ᱛᱮᱦᱮᱧᱟᱜ ᱩᱛᱩ ᱵᱚᱱ ᱠᱩᱞᱤ ᱵᱟᱲᱟ ᱧᱚᱜ ᱠᱟᱱ, ᱪᱮᱫ ᱩᱛᱩ ᱠᱟᱱᱟ? ᱢᱟᱢᱤ, ᱟᱹᱵᱤᱱ ᱫᱚ ᱪᱮᱫ ᱩᱛᱩ? ᱯᱚᱱᱤᱨ? ᱚ, ᱯᱚᱱᱤᱨ᱾ ᱟᱹᱵᱤᱱ ᱫᱚ ᱵᱟ? ᱦᱳᱭ, ᱢᱟᱢᱩ ᱦᱚᱸ ᱯᱚᱱᱤᱨ ᱜᱮ, ᱯᱚᱱᱤᱨ ᱟᱨ ᱨᱩᱴᱤ ᱢᱟᱢᱩ᱾ ᱟᱢ ᱫᱚ ᱵᱟ? ᱤᱧ ᱫᱚ ᱡᱤᱞ᱾ ᱡᱤᱞ ᱩᱛᱩ? ᱠᱟᱹᱥᱤ ᱡᱤᱞ ᱦᱚᱸ᱾ ᱠᱟᱹᱥᱤ ᱡᱤᱞ᱾ ᱟᱢ ᱫᱚ ᱴᱷᱤᱠ? ᱡᱤᱞ ᱩᱛᱩ ᱜᱮ᱾ ᱱᱚᱰᱮ ᱫᱚ? ᱪᱤᱠᱮᱱ᱾ ᱪᱤᱠᱮᱱ ᱡᱤᱞ᱾ ᱟᱢ ᱦᱚᱸ ᱪᱮ ᱵᱟ? ᱪᱤᱠᱮᱱ᱾ ᱢᱚᱡᱟ ᱵᱩᱡᱷᱟᱹᱜ ᱠᱟᱱᱟ ᱪᱮ ᱵᱟᱝ? ᱦᱮᱸ, ᱟᱹᱰᱤ ᱵᱮᱥ ᱵᱩᱡᱷᱟᱹᱜ ᱠᱟᱱᱟ᱾ ᱦᱟᱱᱮ ᱪᱤᱠᱮᱱ ᱡᱷᱚᱲᱟ ᱠᱷᱚᱱ ᱧᱟᱢ ᱠᱮᱫ ᱥᱚᱧᱡᱚᱭ᱾ ᱳᱵᱷᱟᱨᱯᱷᱞᱳ᱾ ᱪᱮᱫ ᱠᱟᱱᱟ ᱱᱚᱣᱟ ᱫᱚ? ᱟᱹᱞᱩ? ᱟᱹᱞᱩ᱾ ᱟᱢ ᱫᱚ ᱡᱤᱞ ᱫᱚ ᱵᱟᱢ ᱡᱚᱢᱮᱜᱼᱟ? ᱥᱟᱵ ᱠᱟᱜ ᱢᱮ, ᱤᱫᱤᱭᱟᱠᱚ ᱢᱮ, ᱤᱫᱤᱭᱟᱠᱚ ᱢᱮ᱾ ᱚᱠᱚᱭ ᱡᱚᱢ ᱠᱷᱟᱱ᱾ ᱪᱮᱫ ᱮᱢ ᱡᱚᱢᱮᱜᱼᱟ ᱟᱢ ᱫᱚ? ᱪᱤᱠᱮᱱ ᱜᱮ? ᱱᱚᱰᱮ ᱫᱚ ᱫᱟᱠᱟ ᱩᱛᱩ ᱠᱚ ᱪᱚᱸᱫᱟᱭᱮᱜᱼᱟ᱾ ᱞᱚᱞᱚ ᱞᱚᱞᱚ ᱜᱮ ᱱᱟᱦᱟᱜ ᱵᱚᱱ ᱡᱚᱢᱮᱜᱼᱟ᱾ ᱩᱛᱩ ᱠᱚᱠᱚ ᱟᱹᱜᱩᱣᱟᱫ ᱵᱚᱱᱟ᱾ ᱟᱨ ᱱᱤᱛᱚᱜ ᱱᱚᱣᱟ ᱨᱮᱜᱮ ᱩᱛᱩ ᱫᱚ᱾ ᱡᱤᱞ ᱠᱩᱴᱤ ᱠᱟᱱᱟ ᱱᱚᱣᱟ ᱫᱚ᱾ ᱤᱱᱟᱹ ᱠᱟᱛᱮ ᱜᱮ, ᱵᱟᱨᱭᱟ ᱠᱟᱛᱮ ᱜᱮ ᱦᱩᱭᱩᱜᱼᱟ᱾ ᱦᱤᱥᱟᱹᱵ ᱨᱮ ᱤᱱᱟᱹᱜ ᱠᱚ ᱚᱞ ᱟᱠᱟᱫᱼᱟ᱾ ᱢᱮᱱᱟᱜᱼᱟ, ᱢᱮᱱᱟᱜ ᱫᱚ᱾ ᱦᱩᱭᱩᱜᱼᱟ ᱱᱟᱦᱟᱜ᱾ ᱦᱩᱭᱩᱜᱼᱟ, ᱦᱩᱭᱩᱜᱼᱟ᱾ ᱢᱟᱹᱭ, ᱱᱚᱣᱟ ᱨᱮᱜᱮ ᱫᱟᱠᱟ ᱞᱟᱝ ᱡᱚᱢᱟ᱾ ᱫᱟᱹᱞ ᱠᱟᱱᱟ ᱱᱚᱣᱟ ᱫᱚ᱾ ᱟᱵᱚ ᱫᱚ ᱮᱱᱟᱝ ᱡᱟᱭᱜᱟ ᱠᱚᱢ ᱧᱚᱜ ᱜᱮᱭᱟ ᱛᱚ, ᱚᱱᱟ ᱤᱫᱤ ᱛᱮ ᱱᱟᱦᱟᱜ ᱟᱵᱚ ᱫᱚ ᱛᱟᱭᱱᱚᱢ ᱫᱷᱟᱨᱟ ᱛᱮᱵᱚᱱ ᱡᱚᱢᱮᱜᱼᱟ᱾ ᱟᱨ ᱡᱚᱢ ᱩᱛᱟᱹᱨ ᱞᱮᱜᱮ ᱵᱚᱱ ᱛᱚᱵᱮ, ᱵᱟᱵᱚᱱ ᱞᱮᱴᱟ᱾ ᱟᱨ ᱱᱚᱣᱟ ᱵᱞᱚᱜ ᱫᱚ ᱱᱟᱦᱟᱜ ᱱᱤᱱᱟᱹᱜ ᱨᱮᱜᱮ ᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ᱾ ᱵᱟᱭ ᱵᱟᱭ᱾